ᱠᱩᱲᱤ ᱫᱚᱭ ᱪᱤᱠᱟᱹ ᱵᱟᱲᱟᱜ ᱠᱟᱱᱟᱭ, ᱦᱟᱱᱛᱮ ᱱᱟᱛᱮᱜ ᱠᱟᱱᱟᱭ, ᱟᱹᱰᱤ ᱡᱳᱨᱮ ᱞᱚᱜᱚᱱ ᱪᱟᱵᱟ ᱟᱠᱟᱱᱟᱭ ᱪᱮᱫ ᱪᱚᱝ᱾ ᱥᱟᱱᱛᱟᱲ ᱠᱩᱲᱤ ᱞᱮᱠᱟᱜᱮ ᱧᱮᱞ ᱢᱟᱭ ᱧᱮᱞᱚᱜ ᱠᱟᱱᱟᱭ᱾ ᱦᱟᱯᱮ ᱥᱩᱨᱤᱧ ᱪᱟᱞᱟᱣ ᱞᱮᱱ ᱜᱮ, ᱠᱟᱹᱴᱤᱡ ᱤᱧ ᱠᱟᱛᱷᱟ ᱧᱚᱜᱮ ᱜᱮᱭᱟ᱾ ᱭᱟ, ᱤᱭᱟᱹᱧ ᱨᱚᱯᱚᱲ ᱩᱛᱟᱹᱨᱚᱜᱼᱟ ᱥᱮ ᱪᱮᱫ? ᱭᱟ, ᱟᱹᱰᱤ ᱢᱩᱞᱩᱡ ᱢᱩᱞᱩᱡ ᱮ ᱞᱟᱸᱫᱟᱹᱧ ᱠᱟᱱ ᱫᱚᱭ᱾ ᱦᱟᱯᱮᱧ ᱠᱟᱛᱷᱟ ᱩᱛᱟᱹᱨ ᱞᱮᱱ ᱜᱮ᱾ ᱤᱧ ᱟᱹᱰᱤ ᱦᱮᱱᱰᱥᱚᱢ ᱠᱚᱲᱟ ᱫᱚ ᱱᱟ᱾ ᱟᱹᱰᱤ ᱪᱚᱨᱚᱠᱮ ᱧᱮᱞᱚᱜ ᱠᱟᱱ ᱫᱚ᱾ ᱤᱧ ᱥᱩᱨ ᱨᱮᱜᱮ ᱦᱮᱡ ᱠᱟᱛᱮ ᱫᱩᱲᱩᱵ ᱮᱱ ᱫᱚᱭ᱾ ᱜᱟᱞᱢᱟᱨᱟᱣ ᱥᱟᱱᱟᱧ ᱠᱟᱱᱟ᱾ ᱤᱧ ᱥᱟᱱᱛᱟᱲ ᱞᱮᱠᱟ ᱜᱮ ᱧᱮᱞᱚᱜ ᱠᱟᱱ ᱫᱚᱭ᱾ ᱦᱟᱯᱮ ᱥᱮᱧ ᱜᱟᱞᱢᱟᱨᱟᱣ ᱞᱮᱜᱮ᱾ ᱮ ᱯᱮᱲᱟ ᱵᱩᱰᱷᱤ᱾ ᱮ ᱯᱮᱲᱟ ᱵᱩᱰᱷᱤ, ᱟᱹᱵᱤᱱ ᱦᱚᱸ ᱛᱚᱵᱮ ᱥᱟᱱᱛᱟᱲ ᱜᱮ? ᱟᱹᱵᱤᱱ ᱦᱚᱸ ᱥᱟᱱᱛᱟᱲ ᱜᱮ? ᱮ ᱯᱮᱲᱟ ᱵᱩᱰᱷᱤ, ᱤᱧ ᱢᱟ ᱠᱷᱟᱹᱞᱤᱧ ᱫᱷᱚᱠ ᱯᱚᱠᱚᱜ ᱠᱟᱱ ᱛᱟᱦᱮᱸᱜᱼᱟ, ᱵᱩᱡᱷᱟᱹᱣ᱾ ᱤᱧᱤᱧ ᱞᱟᱹᱭᱮᱜᱼᱟ, ᱟᱪᱪᱷᱟ᱾ ᱥᱟᱱᱛᱟᱲ ᱠᱩᱲᱤ ᱥᱮ ᱪᱷᱟᱹᱛᱤᱠ ᱠᱩᱲᱤ, ᱚᱱᱟ ᱠᱷᱟᱹᱛᱤᱨ ᱫᱤᱞ ᱜᱮ ᱵᱟᱹᱧ ᱠᱩᱲᱟᱹᱭᱮᱜᱼᱟ᱾ ᱚᱦᱚ᱾ ᱟᱨ ᱟᱹᱵᱤᱱ ᱫᱚ? ᱟᱹᱞᱤᱧ ᱦᱚᱸ ᱚᱱᱠᱟ ᱜᱮ ᱯᱟᱨᱟ ᱜᱟᱞᱢᱟᱨᱟᱣ ᱥᱟᱱᱟᱭᱮᱫ ᱞᱤᱧ ᱛᱟᱦᱮᱸᱫ, ᱫᱤᱞ ᱜᱮ ᱵᱟᱹᱞᱤᱧ ᱫᱤᱞ ᱜᱮ ᱵᱟᱹᱵᱤᱱ ᱠᱩᱲᱟᱹᱭᱮᱜᱼᱟ? ᱵᱟᱝᱟ᱾ ᱟᱫᱚ ᱵᱷᱟᱹᱜᱤᱭᱮᱱᱟ ᱡᱮ ᱵᱟᱱᱟ ᱦᱚᱲ ᱥᱟᱱᱛᱟᱲ ᱠᱟᱱᱟ ᱞᱟᱝ᱾ ᱦᱳᱭ᱾ ᱤᱧ ᱧᱮᱞ ᱛᱮᱜᱤᱧ ᱴᱷᱤᱠᱟᱹᱭᱮᱜᱼᱟ ᱡᱮ ᱯᱟᱞᱮ ᱥᱟᱱᱛᱟᱲ ᱠᱩᱲᱤ ᱠᱟᱱ ᱜᱮ᱾ ᱤᱧ ᱦᱚᱸ ᱯᱟᱨᱟ ᱧᱮᱞ ᱛᱮᱜᱤᱧ ᱚᱱᱠᱟᱧ ᱵᱩᱡᱷᱟᱹᱣᱮᱫ ᱛᱟᱦᱮᱸᱫ᱾ ᱟᱵᱚ ᱥᱟᱱᱛᱟᱲ ᱫᱚ ᱵᱷᱮᱜᱟᱨ ᱛᱮᱜᱮ ᱵᱚᱱ ᱧᱮᱞ ᱴᱷᱤᱠᱟᱹᱜᱼᱟ ᱥᱮ? ᱦᱳᱭ᱾ ᱦᱳᱭ, ᱦᱳᱭ᱾ ᱟᱫᱚ ᱟᱹᱵᱤᱱ ᱦᱚᱸ ᱟᱫᱚ ᱴᱨᱮᱱ ᱵᱤᱱ ᱛᱟᱺᱜᱤ ᱠᱟᱜᱼᱟ? ᱦᱳᱭ, ᱴᱨᱮᱱ ᱞᱤᱧ ᱛᱟᱺᱜᱤ ᱠᱟᱜᱼᱟ ᱯᱟᱨᱟ᱾ ᱚᱠᱟ ᱥᱮᱱ ᱵᱤᱱ ᱥᱮᱱᱚᱜ ᱛᱮ? ᱚᱲᱟᱜ ᱥᱮᱱ ᱞᱤᱧ ᱪᱟᱞᱟᱜ ᱞᱟᱜᱟᱫ᱾ ᱚᱲᱟᱜ? ᱦᱳᱭ᱾ ᱚᱲᱟᱜ ᱫᱚ ᱚᱠᱟᱨᱮ? ᱚᱲᱟᱜ ᱫᱚ ᱦᱩᱭᱩᱜ ᱠᱟᱱᱟ ᱫᱟᱛᱩᱱᱫᱟ᱾ ᱫᱟᱛᱩᱱᱫᱟ? ᱦᱳᱭ᱾ ᱵᱮᱝᱜᱚᱞ, ᱵᱮᱝᱜᱚᱞ? ᱦᱳᱭ, ᱦᱳᱭ, ᱚᱱᱟ ᱵᱮᱝᱜᱚᱞ ᱜᱮ᱾ ᱚ ᱦᱚᱸ, ᱟᱞᱮ ᱚᱲᱟᱜ ᱫᱚ ᱱᱤᱭᱟᱹ ᱥᱩᱨ ᱨᱮᱜᱮ, ᱵᱩᱡᱷᱟᱹᱣ ᱥᱮ? ᱱᱤᱭᱟᱹ ᱥᱩᱨ ᱢᱟᱱᱮ ᱚᱠᱟᱨᱮ? ᱱᱤᱭᱟᱹ ᱥᱩᱨ, ᱱᱚᱣᱟ ᱢᱟ ᱨᱟᱡᱽᱜᱷᱟᱴ ᱥᱴᱮᱥᱚᱱ ᱠᱟᱱᱟ᱾ ᱦᱳᱭ᱾ ᱚᱱᱮ ᱚᱱᱟ ᱚᱢᱚᱨᱫᱟ ᱥᱮᱫ᱾ ᱚ ᱦᱚᱸ᱾ ᱵᱩᱡᱷᱟᱹᱣ? ᱚᱢᱚᱨᱫᱟ ᱥᱮᱫ᱾ ᱦᱳᱭ᱾ ᱦᱮᱞᱳ, ᱚᱠᱚᱭ ᱵᱤᱱ ᱞᱟᱹᱭᱮᱜᱼᱟ? ᱤᱧ ᱜᱮ, ᱤᱧ ᱜᱮ, ᱤᱧ ᱜᱮᱧ ᱞᱟᱹᱭᱮᱜᱼᱟ᱾ ᱚᱱᱮ ᱡᱮ ᱯᱞᱟᱴᱯᱷᱚᱨᱢ ᱨᱮ ᱵᱟᱞᱟᱝ ᱧᱮᱯᱮᱞ ᱞᱮᱱᱟ, ᱩᱱᱤ, ᱩᱱᱤ, ᱤᱧ ᱜᱮ, ᱤᱧ ᱜᱮ᱾ ᱚ ᱦᱚᱸ, ᱟᱹᱵᱤᱱ ᱜᱮ ᱵᱟ? ᱟᱫᱚ ᱚᱲᱟᱜ ᱵᱤᱱ ᱥᱮᱴᱮᱨ ᱠᱮᱜᱼᱟ ᱥᱮ ᱦᱚᱨ ᱨᱮᱜᱮ ᱢᱮᱱᱟᱜ ᱵᱤᱱᱟ? ᱵᱟᱝᱟ, ᱱᱚᱜᱼᱚ ᱱᱚᱣᱟ ᱵᱟᱡᱟᱨ ᱥᱮᱫ ᱨᱮᱜᱮ ᱢᱮᱱᱟᱜ ᱟᱠᱟᱫ ᱞᱤᱧᱟ᱾ No, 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 no. ᱪᱮᱫ ᱫᱚᱵᱤᱱ ᱧᱩᱭᱮᱜᱼᱟ? ᱪᱮᱫ ᱠᱚ ᱞᱟᱹᱭᱟ, ᱚᱱᱟ ᱴᱷᱟᱱᱰᱟ, ᱴᱷᱟᱱᱰᱟ, ᱴᱷᱟᱱᱰᱟ ᱞᱤᱧ ᱧᱩᱭᱮᱜᱼᱟ, ᱴᱷᱟᱱᱰᱟ᱾ ᱚᱦᱚ, ᱴᱷᱚᱱᱰᱟ ᱵᱟ, ᱴᱷᱚᱱᱰᱟ, ᱴᱷᱚᱱᱰᱟ᱾ ᱥᱯᱨᱟᱭᱤᱴ ᱴᱷᱚᱱᱰᱟ ᱵᱟ, ᱠᱳᱞᱰ ᱰᱨᱤᱝᱠᱥ, ᱠᱳᱞᱰ ᱰᱨᱤᱝᱠᱥ᱾ ᱦᱳᱭ, ᱚᱱᱟ ᱥᱯᱨᱟᱭᱤᱴ, ᱦᱳᱭ᱾ ᱦᱳᱭ, ᱦᱳᱭ, ᱢᱟ ᱛᱚᱵᱮ ᱰᱷᱮᱨ ᱧᱚᱜ ᱧᱩᱭ ᱵᱤᱱ, ᱦᱳᱭ, ᱰᱷᱮᱨ ᱧᱚᱜ ᱧᱩ ᱵᱤ ᱠᱟᱛᱮ ᱥᱮᱱᱚᱜ ᱵᱤᱱ ᱚᱲᱟᱜ ᱛᱮ᱾ ᱦᱳᱭ ᱛᱚᱵᱮ ᱢᱟ, ᱫᱩᱥᱨᱟᱹ ᱦᱟᱸᱜ ᱤᱧ ᱯᱷᱳᱱᱟ ᱛᱤᱱ ᱨᱮᱵᱤᱱ ᱥᱮᱴᱮᱨᱚᱜ ᱠᱟᱱᱟ, ᱦᱮᱸ? ᱦᱚᱸ, ᱢᱟ ᱛᱚᱵᱮ᱾ ᱮᱱᱟ ᱯᱟᱱ ᱫᱚᱠᱟᱱ ᱱᱚᱰᱮ ᱵᱟ? ᱦᱟᱺᱰᱤ ᱧᱩ ᱛᱮ ᱢᱚᱪᱟ ᱵᱮᱥ ᱜᱮ ᱵᱟᱭ ᱵᱩᱡᱷᱟᱹᱜ ᱠᱟᱱᱟ᱾ ᱦᱟᱯᱮ, ᱯᱟᱱ ᱵᱟᱨᱭᱟ ᱜᱟᱱᱤᱧ ᱡᱚᱢ ᱛᱚᱨᱟᱭ ᱞᱮᱜᱮ᱾ ᱱᱤᱛ ᱟᱱᱟᱜ ᱟᱹᱛᱩᱧ ᱥᱮᱴᱮᱨ ᱟᱠᱟᱱᱟ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱳᱦᱳ᱾ ᱭᱟ, ᱯᱟᱱ ᱠᱟᱹᱴᱤᱡ ᱤᱧ ᱡᱚᱢ ᱞᱮᱜᱮ ᱦᱟᱯᱮ᱾ ᱩᱱᱤ ᱠᱚᱲᱟ ᱯᱷᱳᱱ ᱠᱮᱫᱼᱟ ᱱᱟ᱾ ᱦᱟᱯᱮ ᱨᱤᱥᱤᱵᱷ ᱦᱟᱛᱟᱲ᱾ ᱦᱮᱞᱳ᱾ ᱦᱮᱞᱳ, ᱟᱫᱚ ᱚᱲᱟᱜ ᱵᱤᱱ ᱥᱮᱴᱮᱨ ᱠᱮᱜᱼᱟ ᱥᱮ ᱵᱟᱝᱟ? ᱦᱮᱸ, ᱥᱮᱴᱮᱨ ᱮᱱᱟᱹᱧ᱾ ᱪᱮᱫ ᱫᱚᱵᱤᱱ ᱛᱚᱜᱚᱡᱮᱜᱼᱟ? ᱦᱮᱸ? ᱪᱮᱫ ᱤᱧ ᱛᱚᱜᱚᱡᱮᱜᱼᱟ? ᱚ, ᱵᱟᱡᱟᱨ ᱠᱷᱚᱱ ᱪᱟᱣᱢᱤᱱᱤᱧ ᱟᱹᱜᱩ ᱛᱚᱨᱟ ᱞᱮᱜᱼᱟ, ᱚᱱᱟᱧ ᱡᱚᱢᱮᱜᱼᱟ᱾ ᱟᱪᱪᱷᱟ, ᱟᱪᱪᱷᱟ, ᱟᱪᱪᱷᱟ᱾ ᱛᱷᱩ᱾ ᱪᱮᱫ ᱫᱚᱵᱤᱱ ᱛᱷᱩ ᱠᱮᱫ ᱞᱮᱠᱟ ᱟᱸᱡᱚᱢᱮᱱᱟ? ᱢᱚᱪᱟᱧ ᱟᱹᱨᱩᱵ ᱮᱱᱟ᱾ ᱚ, ᱚᱱᱟᱜᱮ ᱛᱚᱵᱮ ᱛᱷᱩ ᱞᱮᱠᱟ ᱟᱸᱡᱚᱢᱚᱜ ᱠᱟᱱᱟ᱾ ᱦᱳᱭ ᱛᱚᱵᱮ, ᱢᱟᱞᱤᱧ ᱫᱚᱦᱚᱭᱮᱜᱼᱟ, ᱦᱮᱸ? ᱦᱳᱭ, ᱴᱷᱤᱠ ᱜᱮᱭᱟ ᱢᱟ᱾ No, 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 no. ᱦᱮᱸᱥ, ᱛᱮᱦᱮᱧ ᱫᱚ ᱤᱱᱟᱹᱜ ᱜᱤᱧ ᱚᱞᱚᱜᱼᱟ᱾ ᱦᱟᱯᱮ, ᱪᱟᱸᱫᱽᱱᱤ ᱠᱟᱹᱴᱤᱡ ᱤᱧ ᱯᱷᱳᱱᱟᱭ ᱜᱮ᱾ ᱴᱷᱤᱠ ᱜᱮᱭᱟ ᱛᱚᱵᱮ ᱪᱟᱸᱫᱽᱱᱤ, ᱚᱱᱮ ᱚᱱᱠᱟ ᱞᱟᱝ ᱨᱚᱯᱚᱲᱮᱱᱟ᱾ ᱦᱳᱭ, ᱛᱚᱵᱮ ᱢᱟᱧ ᱫᱚᱦᱚᱭᱮᱜᱼᱟ᱾ ᱟᱪᱪᱷᱟ, ᱫᱚᱦᱚ ᱩᱛᱟᱹᱨᱮᱜᱼᱟᱢ? ᱦᱟᱯᱮ, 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 ᱫᱚᱦᱚ ᱢᱟᱲᱟᱝ ᱨᱮ ᱢᱤᱫᱴᱟᱝ ᱠᱟᱛᱷᱟᱧ ᱢᱮᱛᱟᱢᱟ, ᱫᱚᱦᱚᱭ ᱛᱤᱧᱟᱢ ᱥᱮ? ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱚᱱᱮ ᱡᱮ ᱯᱩᱭᱞᱩ ᱧᱮᱯᱮᱞ ᱨᱮᱞ ᱜᱟᱹᱰᱤ ᱴᱷᱮᱱ, ᱦᱟᱱᱮ ᱩᱭᱦᱟᱹᱨ ᱢᱮ, ᱯᱞᱟᱴᱯᱷᱚᱨᱢ ᱨᱮ, ᱤᱱ ᱦᱤᱞᱳᱜ ᱡᱟᱦᱟᱸ ᱫᱚᱛᱚᱢ ᱦᱚᱨᱚᱜ ᱞᱮᱜᱼᱟ, ᱚᱱᱟ ᱫᱚᱛᱚ ᱦᱚᱨᱚᱜ ᱠᱟᱛᱮᱫ ᱜᱮ ᱦᱤᱡᱩᱜ ᱢᱮ᱾ ᱫᱚᱢᱮ ᱪᱮᱦᱨᱟᱧ ᱧᱮᱞᱮᱫ ᱢᱮ ᱛᱟᱦᱮᱸᱜᱼᱟ, ᱵᱩᱡᱷᱟᱹᱣ ᱪᱮ? ᱦᱳᱭ, ᱛᱚᱵᱮ ᱚᱱᱟ ᱰᱨᱮᱥ ᱦᱚᱨᱚᱜ ᱠᱟᱛᱮ ᱜᱮ ᱦᱟᱸᱜ ᱤᱧ ᱪᱟᱞᱟᱜᱼᱟ᱾ ᱟᱨ ᱟᱢ ᱢᱤᱫᱴᱤᱡ ᱠᱟᱛᱷᱟᱧ ᱞᱟᱹᱭᱟᱢᱟ, ᱦᱮᱞᱟ, ᱟᱢ ᱦᱚᱸ ᱡᱟᱦᱟᱸ ᱰᱨᱮᱥ ᱦᱚᱨᱚᱜ ᱠᱟᱛᱮᱢ ᱦᱮᱡ ᱞᱮᱱᱟ ᱥᱮ, ᱚᱱᱟ ᱰᱨᱮᱥ ᱜᱮ ᱦᱚᱨᱚᱜ ᱢᱮ, ᱟᱹᱰᱤ ᱦᱮᱱᱰᱥᱚᱢ ᱧᱮᱞᱚᱜ ᱠᱟᱱ ᱛᱟᱦᱮᱸᱫᱚᱜᱼᱟ᱾ ᱟᱨ ᱟᱞᱚᱢ ᱦᱤᱲᱤᱧ ᱵᱟᱲᱟᱭᱟ ᱟᱞᱮ ᱴᱷᱮᱱ ᱫᱩᱞᱟᱹᱲ᱾ ᱢᱟ ᱮᱱᱠᱷᱟᱱ᱾ ᱫᱤᱯᱩ ᱫᱟ, ᱛᱤᱨᱮᱢ ᱥᱮᱴᱮᱨ ᱟᱠᱟᱱᱟ? ᱛᱤᱨᱤᱧ ᱥᱮᱴᱮᱨ ᱟᱠᱟᱱᱟ? ᱪᱮᱫ ᱤᱧ ᱢᱮᱛᱟᱢᱟ ᱪᱟᱸᱫᱽᱱᱤ, ᱟᱢ ᱟᱞᱚᱢ ᱨᱚᱲᱟ, ᱵᱟᱠᱷᱟᱡ ᱱᱚᱰᱮ ᱨᱟᱹᱜᱤ ᱜᱤᱧ ᱵᱩᱡᱷᱟᱹᱣᱮᱜᱼᱟ᱾ ᱨᱟᱹᱜᱤ ᱜᱮᱢ ᱵᱩᱡᱷᱟᱹᱣᱮᱜᱼᱟ? ᱛᱚᱵᱮ ᱤᱧ ᱛᱟᱞᱟ ᱜᱷᱚᱱᱴᱟ ᱢᱟᱲᱟᱝ ᱨᱤᱧ ᱥᱮᱴᱮᱨ ᱟᱠᱟᱱᱟ ᱩᱲᱤᱥᱥᱟ ᱠᱷᱚᱱ, ᱵᱩᱡᱷᱟᱹᱣ ᱫᱟᱲᱮᱭᱟᱜ ᱠᱟᱱᱟᱢ? ᱩᱲᱤᱥᱥᱟ ᱫᱤᱥᱚᱢ ᱠᱷᱚᱱᱤᱧ ᱠᱷᱮᱧᱪᱮᱨ ᱥᱮᱴᱮᱨ ᱟᱠᱟᱱᱟ, ᱟᱢ ᱵᱮᱝᱜᱚᱞ ᱫᱤᱥᱚᱢ ᱠᱷᱚᱱ ᱱᱚᱰᱮ ᱵᱟᱢ ᱥᱚᱦᱚᱨ ᱥᱮᱴᱮᱨ ᱟᱠᱟᱱᱟ᱾ ᱱᱚᱜᱼᱚᱭ ᱥᱚᱦᱚᱨ ᱥᱮᱴᱮᱨ ᱮᱱᱟ᱾ ᱟᱪᱪᱷᱟ ᱪᱟᱸᱫᱽᱱᱤ, ᱪᱮᱫ ᱮᱢ ᱛᱚᱜᱚᱡᱮᱫ ᱛᱮ? ᱟᱦᱟ, ᱪᱮᱫ ᱤᱧ ᱛᱚᱜᱚᱡᱮᱜᱼᱟ? ᱦᱳᱭ? ᱵᱟᱢ ᱵᱟᱲᱟᱭ ᱛᱮ? ᱦᱮᱸ? ᱚᱱᱟ ᱥᱮᱱᱴᱟᱨ ᱯᱷᱩᱞᱩᱴᱩ᱾ ᱥᱮᱱᱴᱟᱨ ᱯᱷᱩᱞᱩᱴᱩ? ᱦᱳᱭ᱾ ᱚᱦᱚ, ᱥᱮᱱᱴᱟᱨ ᱯᱷᱨᱩᱴ ᱵᱟ? ᱦᱳᱭ, ᱚᱱᱟᱜᱮ᱾ ᱟᱯᱮ ᱫᱚ ᱥᱮᱱᱴᱟᱨ ᱯᱷᱩᱞᱩᱴᱩ ᱯᱮ ᱢᱮᱛᱟᱜᱼᱟ? ᱦᱳᱭ᱾ ᱦᱟᱱᱮ ᱞᱟᱝ ᱧᱮᱯᱮᱞ ᱞᱮᱱᱟ ᱯᱞᱟᱴᱯᱷᱚᱨᱢ ᱨᱮ, ᱩᱭᱦᱟᱹᱨᱮᱜᱼᱟᱢ? ᱦᱳᱭ, ᱦᱳᱭ, ᱨᱮᱞ ᱜᱟᱹᱰᱤ ᱪᱟᱞᱟᱜ ᱠᱟᱱ ᱛᱟᱦᱮᱸᱫ ᱫᱚ᱾ ᱨᱮᱞ ᱜᱟᱹᱰᱤ ᱪᱟᱞᱟᱜ ᱠᱟᱱ ᱛᱟᱦᱮᱸᱫ᱾ ᱦᱳᱭ᱾ ᱟᱨ ᱱᱚᱜᱼᱚᱭ ᱱᱚᱣᱟ ᱫᱚᱛᱚ ᱜᱮ ᱦᱚᱨᱚᱜ ᱠᱟᱛᱮᱫ ᱦᱤᱡᱩᱜ ᱤᱧ ᱞᱟᱹᱭᱟᱫ ᱢᱮᱭᱟ, ᱚᱱᱟ ᱜᱮᱢ ᱦᱚᱨᱚᱜ ᱠᱟᱜᱼᱟ᱾ ᱚᱱᱟ ᱜᱮᱧ ᱦᱚᱨᱚᱜ ᱠᱟᱜᱼᱟ, ᱤᱧ ᱦᱚᱸ ᱱᱚᱣᱟ ᱜᱮᱢ ᱢᱮᱛᱟᱫᱤᱧ ᱛᱮ ᱱᱚᱣᱟ ᱦᱚᱨᱚᱜ ᱠᱟᱛᱮ ᱤᱧ ᱦᱮᱡ ᱠᱟᱱᱟ᱾ ᱟᱹᱰᱤ ᱪᱚᱨᱚᱠᱮᱢ ᱧᱮᱞᱚᱜ ᱠᱟᱱᱟ᱾ ᱦᱳᱭ᱾ ᱯᱷᱳᱱ ᱛᱮᱢᱟ ᱟᱹᱰᱤ ᱜᱟᱱ ᱞᱟᱝ ᱫᱩᱞᱟᱹᱲ ᱠᱮᱜᱼᱟ᱾ ᱦᱳᱭ᱾ ᱟᱫᱚ ᱱᱚᱣᱟ ᱥᱚᱫᱚᱨ ᱥᱟᱢᱱᱟ ᱠᱟᱹᱴᱤᱡ ᱫᱩᱞᱟᱹᱲ ᱥᱟᱱᱟᱧ ᱠᱟᱱ ᱛᱟᱦᱮᱸᱫ᱾ ᱪᱮᱫ ᱟᱢ ᱦᱚᱸ ᱞᱟᱡᱟᱣ ᱜᱤᱧ ᱵᱩᱡᱷᱟᱹᱣᱮᱫ ᱫᱚ᱾ ᱟᱹᱰᱤᱢ ᱞᱟᱡᱟᱣ ᱜᱚᱫᱚᱜ ᱠᱟᱱᱟ᱾ ᱟᱞᱚᱢ ᱞᱟᱡᱟᱜᱼᱟ᱾ ᱢᱤᱫᱴᱟᱝ ᱜᱟᱱ ᱪᱚᱜ ᱦᱚᱪᱚᱧ ᱢᱮᱥᱮ, ᱪᱤᱞᱤ ᱦᱚᱸ ᱵᱟᱹᱱᱩᱜ ᱠᱚᱣᱟ᱾ ᱪᱚᱜ ᱦᱚᱪᱚᱢᱟᱹᱧ? ᱦᱳᱭ᱾ ᱪᱮᱫ ᱮᱢ ᱞᱟᱹᱭᱟ? ᱨᱮᱵᱮᱱ ᱢᱮᱱᱟᱢᱟ ᱛᱚ? ᱢᱟᱥᱮ, ᱢᱟᱥᱮ, ᱫᱮ ᱛᱚᱵᱮ᱾ ᱛᱷᱚᱛᱱᱟ ᱫᱚ ᱵᱟᱝᱟ᱾ ᱟᱫᱚ? ᱛᱷᱚᱛᱱᱟ ᱫᱚ ᱵᱟᱝᱟ, ᱛᱷᱚᱛᱱᱟ ᱫᱚ ᱵᱟᱝᱟ᱾ ᱞᱩᱴᱤ ᱨᱮ, ᱱᱚᱣᱟ ᱩᱞ ᱵᱤᱞᱤ ᱡᱚᱨᱚᱢ ᱞᱩᱴᱤ ᱨᱮ᱾ ᱦᱳᱭ ᱛᱚᱵᱮ, ᱴᱷᱤᱠ ᱜᱮᱭᱟ᱾ ᱦᱳᱭ ᱛᱚᱵᱮ ᱛᱚ? ᱦᱮᱸ? ᱦᱟᱯᱮ, ᱦᱟᱯᱮ, ᱦᱟᱯᱮ᱾ ᱪᱤᱠᱟᱹᱭᱮᱱᱟᱢ? ᱦᱟᱯᱮ, ᱥᱟᱦᱟ ᱧᱚᱜᱚᱜ ᱢᱮ ᱱᱟᱥᱮᱱᱟᱜ᱾ ᱱᱟᱥᱮᱱᱟᱜ ᱥᱟᱦᱟ ᱨᱮ ᱛᱟᱦᱮᱱ ᱢᱮ᱾ ᱪᱤᱠᱟᱹᱭᱮᱱᱟᱢ? ᱦᱟᱯᱮ, ᱥᱟᱦᱟ ᱨᱮ ᱛᱟᱦᱮᱱ ᱢᱮ᱾ ᱚᱠᱟ ᱞᱮᱠᱟ ᱵᱚᱦᱚᱜ ᱟᱹᱪᱩᱨ ᱟᱹᱪᱩᱨ ᱜᱤᱧ ᱵᱩᱡᱷᱟᱹᱣ ᱠᱮᱜᱼᱟ᱾ ᱵᱚᱦᱚᱜ ᱟᱹᱪᱩᱨᱮᱱ ᱛᱟᱢᱟ? ᱟᱪᱪᱷᱟ, ᱥᱟᱹᱨᱤ ᱞᱟᱹᱭ ᱢᱮᱥᱮ, ᱪᱮᱫ ᱮᱢ ᱡᱚᱢᱮᱜᱼᱟ? ᱪᱮᱫ ᱤᱧ ᱡᱚᱢ ᱟᱠᱟᱜᱼᱟ? ᱦᱳᱭ᱾ ᱥᱮᱱᱴᱟᱨ ᱯᱷᱩᱞᱩᱴᱩ᱾ ᱥᱮᱱᱴᱟᱨ ᱯᱷᱩᱞᱩᱴᱩ ᱠᱚᱫᱚ ᱵᱟᱝᱟ, ᱠᱚᱲᱟ ᱯᱟᱱ, ᱠᱚᱲᱟ ᱯᱟᱱ ᱥᱚ ᱠᱤᱫᱤᱧᱟ᱾ ᱚᱱᱠᱟ ᱥᱚ ᱠᱤᱫᱤᱧᱟ? ᱵᱚᱦᱚᱜ ᱟᱹᱪᱩᱨᱮᱱ ᱛᱤᱧᱟ᱾ ᱪᱮᱫ, ᱥᱟᱹᱨᱤ ᱞᱟᱹᱭ ᱢᱮᱥᱮ, ᱪᱮᱫ ᱮᱢ ᱡᱚᱢ ᱠᱟᱜᱼᱟ? ᱪᱟᱦᱟᱵ ᱢᱮᱥᱮ, ᱪᱟᱦᱟᱵ ᱢᱮᱥᱮ᱾ ᱤᱧ ᱫᱚ ᱥᱮᱱᱴᱟᱨ ᱯᱷᱩᱞᱩᱴᱩᱧ ᱢᱟᱥᱮ ᱡᱚᱢ ᱠᱟᱜᱼᱟ᱾ ᱪᱟᱦᱟᱵ ᱢᱮ, ᱪᱟᱦᱟᱵ ᱢᱮ᱾ ᱚᱱᱟ ᱢᱟ ᱯᱟᱱ, ᱚᱱᱮ ᱠᱚ ᱦᱮᱱᱟᱜ ᱫᱚ, ᱚᱱᱮ ᱜᱩᱣᱟᱹ ᱠᱚ᱾ ᱦᱳᱭ, ᱟᱫᱚ ᱪᱮᱫ? ᱯᱟᱱ ᱜᱮ ᱠᱟᱱᱟ᱾ ᱯᱟᱱᱮᱢ ᱡᱚᱢ ᱠᱟᱜᱼᱟ ᱥᱮ? ᱦᱳᱭ᱾ ᱠᱚᱲᱟ ᱯᱟᱱ ᱥᱮ? ᱦᱳᱭ᱾ ᱛᱚᱵᱮ ᱠᱚᱲᱟ ᱯᱟᱱᱮᱢ ᱡᱚᱢ ᱠᱟᱜᱼᱟ, ᱮᱱᱛᱮ ᱨᱮᱦᱚᱸ ᱪᱮᱫᱟᱜ ᱯᱟᱱᱮᱢ ᱡᱚᱢ ᱠᱟᱜᱼᱟ ᱢᱮᱱᱛᱮ ᱪᱮᱫᱟᱜ ᱵᱟᱢ ᱞᱟᱹᱭᱮᱜᱼᱟ ᱪᱟᱸᱫᱽᱱᱤ? ᱢᱟᱥᱮ ᱞᱟᱹᱭ ᱢᱮ᱾ ᱤᱧ ᱫᱚ ᱡᱚᱢ ᱥᱟᱱᱟᱧᱟ, ᱫᱤᱱ ᱜᱤᱧ ᱡᱚᱢᱟ, ᱚᱱᱟ ᱛᱮᱜᱮ ᱫᱚᱧ ᱡᱚᱢ ᱠᱟᱛᱮᱧ ᱦᱮᱡ ᱟᱠᱟᱱᱟ᱾ ᱦᱮᱸ, ᱥᱮᱛᱟᱜ ᱠᱷᱚᱱ ᱵᱟᱹᱧ ᱡᱚᱢᱟ ᱡᱩᱫᱤ ᱵᱮᱥ ᱜᱮ ᱵᱟᱹᱧ ᱵᱩᱡᱷᱟᱹᱣᱟ, ᱵᱟᱰᱟᱭᱟᱢ? ᱫᱤᱱ ᱜᱮ ᱟᱢ ᱫᱚ ᱯᱟᱱ ᱫᱤᱱ ᱜᱮᱢ ᱡᱚᱢᱟ? ᱦᱮᱸ᱾ ᱦᱮᱸ? ᱦᱮᱸ᱾ ᱛᱚᱵᱮ ᱯᱟᱱ ᱡᱚᱢ ᱛᱩᱞᱩᱡ ᱮᱲᱮ ᱠᱤᱫᱤᱧᱟ᱾ ᱦᱳᱭ᱾ ᱟᱪᱪᱷᱟ, ᱛᱚᱵᱮ ᱢᱟᱲᱟᱝ ᱠᱷᱚᱡ ᱦᱚᱸ ᱛᱚᱵᱮᱢ ᱮᱲᱮ ᱠᱤᱫᱤᱧᱟ ᱵᱟᱥᱮ? ᱦᱳᱭ, ᱮᱲᱮ᱾ ᱟᱪᱪᱷᱟ, ᱦᱟᱱᱮ ᱡᱮ ᱚᱱᱮ ᱩᱱ ᱡᱚᱠᱷᱚᱱ ᱯᱩᱭᱞᱩ ᱦᱤᱞᱳᱜ ᱡᱮᱢ ᱞᱟᱹᱭ ᱫᱚ ᱠᱳᱞᱰ ᱰᱨᱤᱝᱠᱥ ᱤᱧ ᱧᱩᱭᱮᱜᱼᱟ, ᱥᱯᱨᱟᱭᱤᱴ, ᱪᱮᱫ ᱮᱢ ᱧᱩᱭᱮᱫ ᱛᱟᱦᱮᱸᱫ? ᱥᱟᱹᱨᱤ ᱞᱟᱹᱭ ᱢᱮᱥᱮ᱾ ᱥᱯᱨᱟᱭᱤᱴ ᱜᱮ᱾ ᱩᱦᱩᱸ, ᱥᱟᱹᱨᱤ ᱞᱟᱹᱭ ᱢᱮ᱾ ᱞᱚᱯᱚᱨ ᱣᱟᱴᱟᱨ᱾ ᱞᱚᱯᱚᱨ ᱣᱟᱴᱟᱨ? ᱢᱮᱱᱫᱚ? ᱵᱚᱰᱚᱡ ᱦᱟᱺᱰᱤ᱾ ᱵᱚᱰᱚᱡ ᱦᱟᱺᱰᱤ? ᱦᱳᱭ᱾ ᱟᱢ ᱰᱟᱺᱜᱩᱣᱟᱹ ᱠᱩᱲᱤ ᱦᱩᱭ ᱠᱟᱛᱮ ᱵᱚᱰᱚᱡ ᱦᱟᱺᱰᱤᱢ ᱧᱩᱭᱮᱫᱼᱟ? ᱦᱮᱸ? ᱵᱚᱰᱚᱡ ᱦᱟᱺᱰᱤ ᱧᱩᱭᱟ, ᱛᱟᱝ ᱦᱟᱺᱰᱤ ᱧᱩᱭᱟ, ᱯᱟᱹᱣᱨᱟᱹ ᱧᱩᱭᱟ, ᱯᱩᱸᱜᱤ ᱧᱩᱭᱟ, ᱡᱚᱛᱚ᱾ ᱟᱪᱪᱷᱟ, ᱟᱨᱦᱚᱸ ᱢᱤᱫ ᱫᱤᱱᱮᱢ ᱛᱚᱜᱚᱡᱮᱫ ᱛᱟᱦᱮᱸᱫ ᱫᱚ, ᱪᱮᱫ ᱤᱧ ᱠᱩᱞᱤ ᱠᱮᱫ ᱢᱮ ᱫᱚ, ᱪᱮᱫ ᱮᱢ ᱡᱚᱢᱮᱫ ᱛᱟᱦᱮᱸᱫ? ᱩᱱ ᱦᱤᱞᱳᱜ ᱵᱟ? ᱦᱳᱭ᱾ ᱩᱱ ᱦᱤᱞᱳᱜ ᱫᱚ ᱯᱟᱱᱤᱧ ᱛᱚᱜᱚᱡᱮᱫ ᱛᱟᱦᱮᱸᱫ᱾ ᱩᱱ ᱦᱤᱞᱳᱜ ᱦᱚᱸ ᱯᱟᱱ? ᱦᱮᱸ᱾ ᱢᱟᱱᱮ ᱯᱟᱱ ᱵᱟᱢ ᱡᱚᱢ ᱠᱷᱟᱱ ᱫᱚ ᱠᱟᱹᱢᱤ ᱵᱟᱝ ᱦᱩᱭᱩᱜ ᱛᱟᱢᱟ? ᱵᱟᱭ ᱦᱩᱭᱩᱜ ᱛᱤᱧᱟ᱾ ᱦᱮᱸ? ᱟᱢ ᱥᱮᱛᱟᱜ ᱵᱮᱲᱟ ᱤᱡ ᱡᱚᱝ ᱮᱢ ᱪᱟᱞᱟᱜ ᱠᱟᱱᱟ ᱯᱟᱱ ᱡᱚᱢ ᱠᱟᱛᱮ? ᱯᱟᱱ ᱡᱚᱢ ᱵᱟᱝᱟ, ᱫᱚᱠᱛᱟ ᱡᱚᱢ ᱠᱟᱛᱮᱧ ᱪᱟᱞᱟᱜ ᱠᱟᱱᱟ᱾ ᱟᱨ ᱫᱚᱠᱛᱟ ᱡᱩᱫᱤ ᱵᱟᱹᱧ ᱡᱚᱢᱟ, ᱛᱚᱵᱮ ᱫᱚ ᱤᱡ ᱦᱚᱸ ᱵᱟᱭ ᱚᱰᱚᱠᱚᱜ ᱛᱤᱧᱟ᱾ ᱵᱚᱲᱚ ᱢᱩᱥᱠᱤᱞ ᱨᱤᱧ ᱯᱷᱟᱸᱥᱟᱭᱮᱱᱟ ᱱᱩᱭ ᱠᱩᱲᱤ ᱴᱷᱮᱱ᱾ ᱟᱢ ᱫᱚ ᱢᱟᱱᱮ ᱡᱷᱚᱛᱚ ᱱᱤᱥᱟᱹ ᱜᱮᱢ ᱵᱮᱵᱷᱟᱨᱮᱜᱼᱟ ᱛᱚᱵᱮ? ᱦᱮᱸ, ᱡᱷᱚᱛᱚᱣᱟᱜ ᱜᱮ᱾ ᱤᱧ ᱢᱟ ᱚᱞᱚᱜ ᱜᱤᱫᱽᱨᱟᱹ, ᱤᱧ ᱢᱟ ᱪᱮᱫ ᱦᱚᱸ ᱵᱟᱠᱚ ᱥᱟᱵ ᱦᱚᱪᱚᱧᱟ, ᱪᱮᱫ ᱦᱚᱸ ᱵᱟᱠᱚ ᱡᱚᱢ ᱦᱚᱪᱚᱧᱟ᱾ ᱟᱢ ᱥᱟᱞᱟᱜ ᱫᱚ ᱪᱤᱠᱟᱹᱛᱤᱧ ᱛᱟᱦᱮᱱᱟ? ᱟᱪᱪᱷᱟ, ᱡᱟᱦᱟᱸ ᱠᱟᱱ ᱜᱮ, ᱪᱚᱜ ᱢᱟ ᱵᱟᱹᱧ ᱪᱚᱜ ᱫᱟᱲᱮᱭᱟᱜ ᱢᱮᱭᱟ᱾ ᱢᱤᱫᱴᱟᱝ ᱠᱟᱛᱷᱟᱧ ᱢᱮᱛᱟᱢᱟ, ᱫᱚᱦᱚᱭ ᱛᱤᱧ ᱢᱮ᱾ ᱢᱤᱫᱴᱤᱡ ᱠᱟᱛᱷᱟ? ᱦᱳᱭ᱾ ᱦᱟᱡᱟᱨ ᱴᱤ ᱞᱟᱹᱭ ᱢᱮᱥᱮ, ᱫᱚᱦᱚᱭ ᱢᱤᱫᱴᱟᱝ ᱠᱟᱛᱷᱟ ᱜᱤᱧ ᱢᱮᱛᱟᱢᱟ᱾ ᱟᱪᱪᱷᱟ, ᱤᱧᱤᱧ ᱤᱫᱤ ᱢᱮᱭᱟ, ᱥᱟᱹᱨᱤᱜᱤᱧ ᱠᱩᱥᱤᱭᱟᱢ ᱠᱟᱱᱟ, ᱢᱮᱱᱠᱷᱟᱱ ᱯᱟᱱ ᱯᱩᱸᱜᱤ, ᱦᱟᱺᱰᱤ ᱯᱟᱹᱨᱣᱟᱹ, ᱫᱚᱠᱛᱟ ᱪᱩᱱ, ᱡᱚᱛᱚᱱᱟᱜ ᱵᱟᱹᱜᱤ ᱦᱩᱭᱟᱢᱟ᱾ ᱪᱮᱫ ᱮᱢ ᱞᱟᱹᱭᱮᱜᱼᱟ? ᱪᱮᱫ ᱮᱢ ᱞᱟᱹᱭ ᱠᱮᱜᱼᱟ? ᱵᱟᱹᱜᱤ ᱦᱩᱭᱤᱧᱟ? ᱦᱳᱭ᱾ ᱟᱢ ᱫᱚᱧ ᱵᱟᱹᱜᱤ ᱢᱮᱭᱟ, ᱠᱤᱱᱛᱩ ᱯᱟᱱ ᱯᱩᱸᱜᱤ, ᱦᱟᱺᱰᱤ ᱯᱟᱹᱨᱣᱟᱹ, ᱫᱚᱠᱛᱟ ᱪᱩᱱ ᱫᱚ ᱵᱟᱹᱧ ᱵᱟᱹᱜᱤᱭᱟ᱾